ᱪᱟᱞᱟᱜᱼᱟ᱾ ᱩᱱᱠᱤᱱ ᱫᱚ ᱟᱹᱛᱩ ᱫᱚ ᱵᱩᱨᱩᱰᱤ, ᱵᱟᱫᱟᱢ ᱯᱟᱦᱟᱲ post office, BTech mechanical NIT Allahabad 1997 ᱨᱮ, ᱤᱱᱰᱤᱭᱟᱱ ᱯᱮᱴᱨᱳᱠᱮᱢᱤᱠᱟᱞ ᱠᱚᱨᱯᱳᱨᱮᱥᱚᱱ ᱞᱤᱢᱤᱴᱮᱰ ᱜᱩᱡᱽᱨᱟᱴ ᱨᱮ ᱯᱨᱚᱡᱮᱠᱴ ᱤᱧᱡᱤᱱᱤᱭᱟᱨ ᱠᱤᱱ ᱛᱟᱦᱮᱸ ᱠᱟᱱᱟ᱾ ᱰᱮᱯᱩᱴᱤ ᱢᱮᱱᱮᱡᱟᱨ ᱨᱤᱞᱟᱭᱮᱱᱥ ᱯᱮᱴᱨᱳᱠᱮᱢᱤᱠᱟᱞ 6 ᱵᱚᱪᱷᱚᱨ ᱠᱤᱱ ᱥᱟᱨᱵᱷᱤᱥ ᱠᱤᱱ ᱮᱢ ᱞᱮᱫᱼᱟ᱾ ᱢᱮᱱᱮᱡᱟᱨ LME ᱤᱱᱰᱳᱨᱟᱢᱟ ᱯᱮᱴᱨᱳᱠᱮᱢᱤᱠᱟᱞ ᱯᱳᱨᱴ ᱦᱟᱨᱠᱳᱨᱴ ᱱᱟᱭᱡᱮᱨᱤᱭᱟ ᱨᱮ, ᱜᱮᱥ ᱴᱟᱨᱵᱟᱭᱤᱱ ᱯᱨᱚᱯᱷᱮᱥᱚᱱᱟᱞ ADNOC LNG Abu Dhabi UAE ᱨᱮ ᱱᱤᱛᱚᱝ ᱫᱚ ᱢᱮᱱᱟᱜ ᱠᱤᱱᱟ᱾ ᱟᱫᱚ 8 ᱥᱮᱨᱢᱟ ᱫᱚ ᱱᱚᱰᱮ ᱵᱷᱟᱨᱚᱛ ᱨᱮᱠᱤᱱ ᱠᱟᱹᱢᱤ ᱟᱠᱟᱫᱼᱟ, 15 ᱵᱚᱨᱥᱚ ᱫᱚ ᱵᱟᱦᱨᱮ ᱨᱮᱠᱤᱱ ᱠᱟᱹᱢᱤ ᱟᱠᱟᱫᱼᱟ᱾ ᱯᱮᱥᱚᱱ ᱛᱟᱹᱠᱤᱱ ᱫᱚ ᱥᱳᱥᱟᱞ ᱣᱟᱨᱠ᱾ ᱟᱹᱠᱤᱱᱟᱜ ᱵᱤᱥᱛᱤ ᱠᱟᱛᱮ ᱨᱟᱹᱥᱠᱟᱹ ᱫᱚ ᱦᱩᱭᱩᱜ ᱠᱟᱱᱟ ᱮᱡᱩᱠᱮᱥᱚᱱᱟᱞ ᱢᱮᱱᱴᱚᱨᱥᱤᱯ, ᱡᱮ ᱟᱵᱚ ᱡᱟᱦᱟᱸ ᱜᱮ ᱢᱮᱱᱟᱜ ᱠᱚᱣᱟ ᱮᱡᱩᱠᱮᱥᱚᱱ ᱯᱟᱦᱴᱟ ᱨᱮ ᱥᱟᱱᱛᱟᱲ ᱠᱚ, ᱟᱨ ᱟᱹᱠᱤᱱ ᱚᱱᱟ ᱠᱚ ᱪᱮᱛᱟᱱ ᱨᱮ ᱟᱹᱰᱤ ᱜᱮ ᱨᱟᱹᱥᱠᱟᱹ ᱠᱤᱱ ᱵᱩᱡᱷᱟᱹᱣᱟ᱾ ᱚᱱᱟᱛᱮ ᱠᱮᱨᱤᱭᱟᱨ ᱠᱟᱣᱩᱱᱥᱮᱞᱤᱝ ᱟᱨ ᱮᱡᱩᱠᱮᱥᱚᱱ ᱪᱮᱛᱟᱱ ᱨᱮ ᱡᱟᱦᱟᱸ ᱜᱤᱫᱽᱨᱟᱹ ᱠᱚ ᱛᱟᱠᱚ ᱫᱤᱥ ᱦᱩᱫᱤᱥ ᱵᱚᱱ ᱧᱮᱞᱟ, ᱟᱹᱠᱤᱱ ᱚᱱᱟ ᱪᱮᱛᱟᱱ ᱨᱮ ᱱᱟᱥᱮᱱᱟᱜ ᱫᱤᱥᱟᱹ ᱮᱢ ᱠᱤᱱ ᱟᱹᱠᱤᱱᱟᱜ ᱦᱚᱵᱤ᱾ ᱟᱫᱚ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱢᱟᱹᱱ ᱡᱚᱫᱩᱢᱚᱬᱤ ᱦᱟᱸᱥᱫᱟ ᱜᱚᱢᱠᱮ ᱛᱟᱹᱠᱤᱱ᱾ ᱟᱹᱠᱤᱱ ᱦᱚᱸ ᱥᱟᱱᱛᱟᱞ ᱤᱧᱡᱤᱱᱤᱭᱟᱨ ᱣᱮᱞᱯᱷᱮᱭᱟᱨ ᱮᱥᱳᱥᱤᱭᱮᱥᱚᱱ ᱯᱟᱦᱴᱟ ᱠᱷᱚᱱᱟᱜ ᱠᱤᱱ ᱨᱤᱯᱨᱮᱡᱮᱱᱴ ᱟᱹᱠᱤᱱᱟᱜ ᱠᱷᱟᱴᱚ ᱢᱟᱪᱷᱟᱛᱮ ᱟᱹᱠᱤᱱᱟᱜ ᱮᱥᱳᱥᱤᱭᱮᱥᱚᱱ ᱯᱟᱦᱴᱟ ᱵᱚᱱ ᱟᱸᱡᱚᱢ ᱠᱮᱫᱟ᱾ ᱢᱟᱹᱱ ᱢᱟᱹᱪᱤ ᱨᱮ ᱫᱩᱲᱩᱵ ᱟᱠᱟᱱ ᱡᱚᱛᱚ ᱯᱮᱲᱟ ᱠᱚ ᱟᱨ ᱢᱟᱲᱟᱝ ᱨᱮ ᱢᱟᱹᱱ ᱢᱟᱹᱪᱤ ᱨᱮ ᱫᱩᱲᱩᱵ ᱟᱠᱟᱱ ᱡᱚᱛᱚ ᱯᱮᱲᱟ ᱠᱚ ᱡᱚᱛᱚ ᱠᱚ ᱡᱚᱦᱟᱨ᱾ ᱟᱨ ᱚᱱᱟ ᱥᱟᱞᱟᱜ ᱛᱮ ᱥᱟᱢᱱᱟ ᱨᱮ ᱫᱩᱲᱩᱵ ᱟᱠᱟᱱ ᱡᱚᱛᱚ ᱠᱚᱜᱮ ᱟᱭᱳ ᱠᱚ, ᱵᱟᱵᱟ ᱠᱚ, ᱵᱚᱭᱦᱟ ᱠᱚ, ᱡᱚᱛᱚ ᱜᱮ ᱜᱚᱰ ᱡᱚᱦᱟᱨ ᱟᱨ ᱤᱧ ᱠᱚᱫᱚ ᱛᱮᱦᱮᱧ ᱟᱹᱞᱤᱧ ᱫᱚᱞᱤᱧ ᱨᱤᱯᱨᱮᱡᱮᱱᱴ ᱮᱫᱟ ᱥᱟᱱᱛᱟᱲᱤ ᱤᱧᱡᱤᱱᱤᱭᱟᱨᱥ ᱣᱮᱞᱯᱷᱮᱭᱟᱨ ᱮᱥᱳᱥᱤᱭᱮᱥᱚᱱ ᱯᱟᱦᱴᱟ᱾ ᱥᱟᱱᱛᱟᱲᱤ ᱤᱧᱡᱤᱱᱤᱭᱟᱨᱥ ᱣᱮᱞᱯᱷᱮᱭᱟᱨ ᱮᱥᱳᱥᱤᱭᱮᱥᱚᱱ, ᱱᱚᱣᱟ ᱫᱚ ᱥᱟᱱᱛᱟᱲ ᱠᱚᱣᱟᱜ ᱜᱮ, ᱣᱟᱨᱠᱤᱝ ᱥᱟᱱᱛᱟᱲ ᱠᱚᱣᱟᱜ ᱜᱮ, working engineers and non working engineers ᱠᱚᱣᱟᱜ ᱢᱤᱫᱴᱟᱝ ᱚᱨᱜᱟᱱᱟᱭᱡᱮᱥᱚᱱ ᱠᱟᱱᱟ᱾ ᱟᱨ ᱱᱚᱣᱟ ᱫᱚ ᱤᱱᱯᱷᱚᱨᱢᱟᱞᱤ ᱫᱚ 1992 ᱨᱮ ᱵᱮᱱᱟᱣ ᱮᱦᱚᱵ ᱞᱮᱱᱟ᱾ ᱟᱨ ᱯᱷᱚᱨᱢᱟᱞᱤ ᱫᱚ ᱨᱮᱡᱤᱥᱴᱟᱨ ᱟᱠᱟᱱᱟ 2005 ᱨᱮ᱾ ᱟᱨ ᱱᱚᱣᱟ ᱫᱚ ᱟᱹᱰᱤ ᱢᱟᱨᱟᱝ ᱚᱨᱜᱟᱱᱟᱭᱡᱮᱥᱚᱱ ᱠᱟᱱᱟ᱾ ᱟᱨ ᱯᱟᱞᱮ ᱫᱚ 600 ᱜᱟᱱ ᱢᱮᱢᱵᱟᱨᱥ ᱱᱚᱰᱮ ᱢᱮᱱᱟᱜ ᱠᱚᱣᱟ, ᱮᱠᱴᱤᱵᱷ ᱢᱮᱢᱵᱟᱨᱥ᱾ ᱛᱚ ᱟᱫᱚ ᱟᱹᱰᱤᱜᱟᱱ ᱟᱵᱚ ᱵᱷᱟᱨᱚᱛ ᱫᱤᱥᱚᱢ ᱥᱟᱞᱟᱜ ᱥᱟᱞᱟᱜ ᱛᱮ ᱚᱞ ᱳᱵᱷᱟᱨ ᱫᱟ ᱣᱟᱨᱞᱰ ᱱᱚᱣᱟ ᱨᱮᱱᱟᱜ ᱯᱞᱟᱴᱯᱷᱚᱨᱢ ᱫᱚ ᱢᱮᱱᱟᱜᱼᱟ᱾ ᱟᱵᱚ ᱫᱤᱥᱚᱢ ᱵᱚᱱ ᱧᱮᱞ ᱠᱷᱟᱱ, ᱟᱵᱚ ᱫᱤᱥᱚᱢ ᱜᱚᱴᱟ ᱡᱟᱭᱜᱟ ᱨᱮ ᱟᱵᱚᱣᱟᱜ ᱱᱚᱣᱟ ᱨᱮᱱᱟᱜ ᱪᱟᱸᱜᱟ ᱢᱮᱱᱟᱜᱼᱟ᱾ ᱮᱦᱚᱵ ᱠᱷᱚᱱ ᱫᱤᱞᱞᱤ, ᱠᱳᱞᱠᱟᱛᱟ, ᱪᱮᱱᱱᱟᱭ, ᱵᱮᱝᱜᱟᱞᱳᱨ, ᱵᱷᱩᱵᱚᱱᱮᱥᱚᱨ, ᱵᱟᱨᱤᱯᱚᱫᱟ, ᱨᱟᱩᱨᱠᱮᱞᱟ, ᱚᱱᱩᱜᱚᱞ, ᱡᱟᱢᱥᱮᱫᱽᱯᱩᱨ, ᱵᱳᱠᱟᱨᱳ, ᱜᱚᱴᱟ ᱜᱮ ᱱᱚᱣᱟ ᱨᱮᱱᱟᱜ ᱪᱟᱸᱜᱟ ᱢᱮᱱᱟᱜᱼᱟ᱾ ᱚᱱᱟ ᱥᱟᱶ ᱥᱟᱶᱛᱮ ᱳᱵᱷᱟᱨᱥᱤᱡᱽ ᱨᱮᱦᱚᱸ ᱟᱹᱰᱤ ᱜᱟᱱ ᱡᱟᱭᱜᱟ ᱨᱮ ᱱᱚᱣᱟ ᱨᱮᱱᱟᱜ ᱪᱟᱸᱜᱟ ᱢᱮᱱᱟᱜᱼᱟ᱾ ᱢᱮᱱ ᱮᱦᱚᱵ ᱟᱹᱞᱤᱧ, ᱢᱤᱰᱤᱞ ᱤᱥᱴ ᱨᱮᱦᱚᱸ ᱢᱮᱱᱟᱜᱼᱟ, ᱟᱵᱩ ᱫᱷᱟᱵᱤ ᱨᱮ ᱢᱮᱱᱟᱜᱼᱟ, ᱚᱱᱟ ᱥᱟᱶᱛᱮ USA ᱨᱮ ᱢᱮᱱᱟᱜᱼᱟ ᱪᱟᱸᱜᱟ, ᱤᱭᱩᱱᱟᱭᱴᱮᱰ ᱠᱤᱝᱰᱚᱢ ᱨᱮ ᱢᱮᱱᱟᱜᱼᱟ, ᱠᱟᱱᱟᱰᱟ ᱨᱮ ᱢᱮᱱᱟᱜᱼᱟ, ᱚᱱᱟ ᱥᱟᱶᱛᱮ ᱠᱟᱛᱟᱨ ᱨᱮ ᱢᱮᱱᱟᱜᱼᱟ, ᱥᱟᱶ ᱥᱟᱶᱛᱮ ᱥᱤᱝᱜᱟᱯᱩᱨ ᱨᱮ ᱢᱮᱱᱟᱜᱼᱟ᱾ ᱱᱚᱣᱟ ᱫᱚ all over the world organization ᱠᱟᱱᱟ᱾ ᱟᱫᱚ ᱟᱞᱮ ᱫᱚ ᱥᱟᱱᱛᱟᱲᱤ ᱤᱧᱡᱤᱱᱤᱭᱟᱨᱥ ᱣᱮᱞᱯᱷᱮᱭᱟᱨ ᱮᱥᱳᱥᱤᱭᱮᱥᱚᱱ ᱨᱮᱱᱟᱜ ᱠᱟᱹᱢᱤ ᱦᱚᱨᱟ ᱫᱚ ᱦᱩᱭᱩᱜ ᱠᱟᱱᱟ, ᱟᱵᱚᱨᱮᱱ ᱡᱟᱦᱟᱸ ᱨᱮᱸᱜᱮᱡ ᱚᱨᱮᱡ ᱢᱟᱨᱡᱤᱱᱟᱞᱟᱭᱤᱡᱽ ᱯᱷᱮᱢᱤᱞᱤ ᱡᱟᱦᱟᱸ ᱢᱮᱱᱟᱜ ᱠᱚᱣᱟ, ᱢᱟᱨᱡᱤᱱᱟᱞᱟᱭᱤᱡᱽ ᱥᱴᱩᱰᱮᱱᱴᱥ ᱠᱚ ᱟᱞᱮ ᱫᱚ ᱥᱳᱥᱟᱞᱤ ᱟᱨ ᱮᱰᱩᱠᱮᱥᱚᱱᱟᱞᱤ ᱟᱞᱮ ᱫᱚᱞᱮ ᱩᱛᱱᱟᱹᱣ ᱠᱚᱣᱟ᱾ ᱯᱷᱚᱨ ᱮᱠᱡᱟᱢᱯᱚᱞ, ᱮᱰᱩᱠᱮᱥᱚᱱ ᱨᱮᱫᱚ ᱚᱠᱚᱭ ᱜᱤᱫᱽᱨᱟᱹ ᱠᱚ ᱵᱮᱥ ᱠᱚ ᱚᱞᱚᱜ ᱠᱟᱱᱟ, ᱩᱱᱠᱩ ᱟᱞᱮ ᱫᱤᱥ ᱦᱩᱫᱤᱥ ᱛᱮᱞᱮ ᱜᱚᱲᱚ ᱟᱠᱚᱣᱟ, ᱯᱷᱟᱭᱱᱟᱱᱥᱤᱭᱟᱞᱤ ᱞᱮ ᱜᱚᱲᱚ ᱟᱠᱚᱣᱟ᱾ ᱚᱱᱟ ᱥᱟᱶ ᱥᱟᱶᱛᱮ ᱚᱠᱟ ᱞᱮᱠᱟᱛᱮ ᱟᱠᱚ ᱵᱮᱥ ᱵᱮᱥ ᱪᱟᱹᱠᱨᱤ ᱠᱚ ᱧᱟᱢᱟ, ᱮᱢᱯᱞᱚᱭᱮᱵᱤᱞᱤᱴᱤ ᱞᱟᱹᱜᱤᱫ, ᱮᱰᱩᱠᱮᱥᱚᱱ ᱮᱱᱰ ᱮᱢᱯᱞᱚᱭᱮᱵᱤᱞᱤᱴᱤ ᱞᱟᱹᱜᱤᱫ ᱟᱞᱮ ᱩᱱᱠᱩ ᱞᱮ ᱜᱚᱲᱚ ᱟᱠᱚᱣᱟ᱾ ᱚᱱᱟ ᱥᱟᱶ ᱥᱟᱶᱛᱮ ᱟᱞᱮ ᱢᱮᱱᱴᱚᱨᱤᱝ ᱯᱨᱳᱜᱨᱟᱢ ᱞᱮ ᱠᱚᱨᱟᱣᱟ᱾ ᱢᱮᱱᱴᱚᱨᱤᱝ, ᱚᱠᱟ ᱞᱮᱠᱟ ᱚᱞ ᱯᱟᱲᱦᱟᱣ ᱞᱮᱱᱠᱷᱟᱱ ᱚᱠᱟ ᱞᱮᱠᱟ ᱵᱚ ᱵᱮᱱᱟᱣᱟ, ᱪᱮᱫ ᱠᱚ ᱚᱞ ᱞᱮᱠᱷᱟᱱ ᱪᱮᱫ ᱧᱟᱢᱚᱜᱼᱟ, ᱚᱠᱟᱨᱮ ᱚᱞ ᱞᱮᱱᱠᱷᱟᱱ ᱰᱷᱮᱨ ᱴᱟᱠᱟ ᱧᱟᱢᱚᱜᱼᱟ, ᱚᱠᱟᱨᱮ ᱚᱞ ᱞᱮᱱᱠᱷᱟᱱ ᱰᱷᱮᱨ ᱯᱟᱣᱟᱨ ᱧᱟᱢᱚᱜᱼᱟ, ᱚᱱᱟ ᱢᱮᱱᱴᱚᱨᱥᱤᱯ ᱫᱚ᱾ ᱟᱨ ᱚᱱᱟ ᱥᱟᱞᱟᱜ ᱥᱟᱞᱟᱜ ᱛᱮᱞᱮ ᱠᱳᱪᱤᱝ ᱠᱚᱞᱮ ᱮᱢᱟ ᱠᱚᱣᱟ᱾ ᱟᱫᱚ ᱚᱱᱟ ᱥᱟᱞᱟᱜ ᱥᱟᱞᱟᱜ ᱛᱮ ᱥᱳᱥᱟᱞᱤ ᱦᱚᱸ ᱟᱹᱰᱤ ᱜᱟᱱ ᱞᱮ ᱠᱟᱹᱢᱤ ᱠᱟᱱᱟ᱾ ᱱᱮᱛᱟᱨ ᱜᱮ ᱟᱞᱮ ᱟᱵᱚ ᱢᱚᱭᱩᱨᱵᱷᱚᱸᱡᱽ ᱨᱮ ᱯᱮᱭᱟ ᱟᱹᱛᱩ ᱞᱮ ᱮᱰᱚᱯᱴ ᱟᱠᱟᱫᱟ, ᱮᱡ ᱮ ᱢᱚᱰᱮᱞ ᱵᱷᱤᱞᱮᱡᱽ᱾ ᱛᱚ ᱟᱞᱮᱭᱟᱜ ᱚᱨᱜᱟᱱᱟᱭᱡᱮᱥᱚᱱ ᱢᱟ ᱟᱹᱰᱤ ᱢᱟᱨᱮ ᱜᱮᱭᱟ, ᱮᱱ ᱨᱮᱦᱚᱸ ᱟᱞᱮᱭᱟᱜ ᱩᱭᱦᱟᱹᱨ ᱦᱤᱥᱟᱹᱵ ᱛᱮ ᱛᱤᱱᱟᱹᱜ ᱠᱟᱹᱢᱤ ᱠᱟᱛᱷᱟ, ᱩᱱᱟᱹᱜ ᱫᱚ ᱟᱞᱮᱭᱟᱜ ᱵᱮᱧᱪᱢᱟᱨᱠ ᱫᱚ ᱵᱟᱞᱮ ᱥᱮᱴᱮᱨ ᱟᱠᱟᱫᱟ᱾ ᱟᱫᱚ ᱟᱹᱞᱤᱧ ᱫᱚ ᱟᱞᱮᱭᱟᱜ ᱚᱨᱜᱟᱱᱟᱭᱡᱮᱥᱚᱱ ᱵᱤᱥᱚᱭ ᱫᱚ ᱰᱷᱮᱨ ᱵᱟᱹᱞᱤᱧ ᱢᱮᱱᱟ᱾ ᱟᱫᱚ ᱟᱹᱞᱤᱧ ᱞᱤᱧ ᱢᱮᱱᱟ, ᱟᱵᱚᱣᱟᱜ ᱛᱮᱦᱮᱧᱟᱜ ᱟᱵᱚᱣᱟᱜ ᱥᱟᱵᱡᱮᱠᱴ ᱢᱮᱴᱟᱨ ᱟᱹᱫᱤᱢ ᱢᱟᱦᱟ, ᱟᱹᱫᱤᱢ ᱢᱟᱦᱟ ᱵᱤᱥᱚᱭ ᱛᱮ ᱡᱟᱦᱟᱸ ᱞᱤᱧ ᱢᱮᱱ ᱠᱟᱱᱟ, ᱟᱹᱫᱤᱢ, ᱟᱵᱚ ᱤᱱᱰᱤᱡᱤᱱᱟᱥ ᱯᱤᱯᱚᱞ ᱢᱟᱱᱮ ᱟᱹᱫᱤᱢ ᱡᱟᱦᱟᱸ ᱵᱚᱱ ᱢᱮᱛᱟ ᱠᱚ ᱠᱟᱱᱟ, ᱡᱟᱦᱟᱸ ᱟᱹᱰᱤ ᱡᱳᱨ ᱵᱩᱡᱷᱟᱹᱣᱟ, ᱤᱱᱰᱤᱡᱤᱱᱟᱥ ᱠᱟᱛᱷᱟ ᱟᱹᱫᱤᱢ ᱢᱮᱱᱛᱮ ᱵᱩᱡᱷᱟᱹᱣᱟ᱾